ᱢᱟᱲᱟᱝ ᱨᱮ ᱤᱥᱚᱨᱤᱧ ᱥᱟᱨᱦᱟᱣ ᱫᱮ ᱠᱟᱱᱟ, ᱚᱠᱚᱭ ᱫᱚ ᱱᱚᱣᱟ ᱵᱷᱤᱰᱤᱭᱳ ᱧᱮᱞ ᱨᱮᱭᱟᱜ ᱟᱨ ᱤᱧ ᱦᱚᱸ ᱞᱟᱹᱭ ᱦᱟᱹᱴᱤᱧ ᱨᱮᱭᱟᱜ ᱟᱹᱛ ᱟᱨ ᱚᱠᱛᱮ ᱮᱢ ᱠᱟᱣᱫᱤᱧ᱾ ᱡᱚᱛᱚ ᱦᱚᱲᱮ ᱫᱟᱭᱟ ᱟᱠᱟᱫ ᱵᱚᱱ ᱞᱟᱹᱜᱤᱫ ᱤᱥᱚᱨᱟᱜ ᱥᱟᱨᱦᱟᱣ ᱟᱨ ᱥᱟᱵᱟᱥᱤ ᱡᱮᱢᱚᱱ ᱦᱩᱭᱩᱜ ᱛᱟᱭ᱾ ᱤᱧ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱭᱩᱴᱩᱵᱽ ᱪᱮᱱᱮᱞ ᱨᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮ ᱠᱟᱱᱟ᱾ ᱤᱧ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱨᱟᱡᱟ ᱫᱟᱣᱩᱫ ᱵᱟᱨᱮᱛᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱧᱮᱞᱟ, ᱪᱮᱫ ᱞᱮᱠᱟ ᱛᱷᱟᱢᱜᱟᱹᱰᱤ ᱴᱷᱟᱹᱭ ᱢᱮᱱᱛᱮ ᱤᱥᱚᱨ ᱜᱮ ᱵᱟᱪᱷᱟᱣ ᱫᱮ ᱠᱟᱱᱟ ᱟᱨ ᱟᱭᱟᱜ ᱡᱤᱭᱚᱱ ᱨᱮᱭᱟᱜ ᱡᱚᱛᱚᱣᱟᱜ ᱵᱟᱹᱜᱤ ᱠᱟᱛᱮ ᱛᱷᱟᱢᱜᱟᱹᱰᱤ ᱴᱷᱟᱹᱭ ᱮ ᱢᱮᱛᱟᱭ ᱠᱟᱱᱟ᱾ ᱟᱫᱚ ᱚᱱᱟ ᱛᱷᱟᱢᱜᱟᱹᱰᱤ ᱫᱚ ᱪᱮᱫ ᱠᱟᱱᱟ, ᱚᱱᱟ ᱵᱟᱨᱮᱛᱮ ᱯᱩᱥᱴᱟᱹᱣ ᱛᱮᱵᱚᱱ ᱟᱸᱡᱚᱢᱟ ᱟᱨ ᱵᱚᱱ ᱧᱮᱞᱟ᱾ ᱟᱫᱚᱧ ᱞᱟᱹᱭ ᱠᱮᱭᱟ, ᱱᱚᱣᱟ ᱪᱮᱱᱮᱞ ᱨᱮ ᱡᱩᱫᱤ ᱟᱢ ᱯᱟᱹᱦᱤᱞ ᱫᱚᱢᱮᱢ ᱧᱮᱞᱮᱫ ᱠᱟᱱ ᱠᱷᱟᱡ ᱱᱚᱣᱟ ᱵᱷᱤᱰᱤᱭᱳ ᱟᱨ ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱱᱳᱴᱤᱯᱷᱤᱠᱮᱥᱚᱱ ᱠᱚᱢ ᱧᱟᱢ ᱟᱨ ᱤᱥᱚᱨ ᱨᱮ ᱟᱢ ᱦᱚᱸᱢ ᱞᱟᱦᱟ ᱫᱟᱲᱮᱭᱟᱜᱼᱟ ᱟᱨ ᱵᱷᱟᱜᱤ ᱵᱷᱟᱜᱤ ᱵᱷᱤᱰᱤᱭᱳ ᱠᱚᱢ ᱧᱟᱢ ᱟᱨ ᱟᱢᱟᱜ ᱡᱤᱭᱚᱱ ᱨᱮ ᱡᱮᱢᱚᱱ ᱢᱤᱫ ᱢᱤᱫ ᱠᱟᱛᱷᱟ ᱦᱚᱛᱮ ᱛᱮ ᱵᱚᱫᱚᱞ ᱡᱮᱢᱚᱱ ᱦᱤᱡᱩᱜ ᱟᱨ ᱜᱷᱟᱨᱚᱸᱡᱽ ᱥᱩᱫᱷᱟᱹ ᱟᱯᱮᱭᱟᱜ ᱵᱚᱫᱚᱞ ᱦᱤᱡᱩᱜ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚᱣᱟᱜ ᱡᱤᱭᱚᱱ ᱨᱮ ᱟᱭᱢᱟ ᱨᱚᱠᱚᱢᱟᱜ ᱵᱷᱤᱰᱤᱭᱳ ᱠᱚᱫᱚ ᱵᱚᱱ ᱧᱮᱞᱮᱫ ᱠᱟᱱ ᱜᱮᱭᱟ᱾ ᱟᱫᱚ ᱟᱹᱰᱤ ᱠᱷᱟᱡ ᱜᱮ ᱤᱥᱚᱨᱟᱜ ᱠᱟᱛᱷᱟ ᱥᱮᱫ ᱵᱚᱱ ᱥᱮᱱ ᱫᱟᱲᱮᱭᱟᱜ ᱠᱟᱱᱟ᱾ ᱟᱨ ᱛᱮᱦᱮᱧᱟᱜ ᱱᱚᱝᱠᱟᱱᱟᱜ ᱟᱹᱛ ᱟᱨ ᱚᱠᱛᱮ ᱠᱟᱱᱟ, ᱟᱸᱡᱚᱢ ᱵᱟᱝ ᱥᱟᱱᱟᱣᱟ, ᱟᱸᱡᱚᱢ ᱵᱟᱝ ᱥᱟᱱᱟᱣᱟ, ᱤᱥᱚᱨᱟᱜ ᱠᱟᱛᱷᱟ ᱟᱸᱡᱚᱢ ᱵᱟᱝ ᱥᱟᱱᱟᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱫᱚ ᱩᱱᱤ ᱤᱥᱚᱨᱟᱜ ᱠᱟᱛᱷᱟᱧ ᱞᱟᱹᱭᱫᱟ, ᱚᱠᱚᱭ ᱫᱚ ᱢᱤᱫ ᱚᱝ ᱨᱮ ᱱᱚᱣᱟ ᱫᱷᱟᱹᱨᱛᱤ ᱪᱟᱵᱟ ᱫᱟᱲᱮᱭᱟᱜ, ᱚᱱᱠᱟᱱ ᱤᱥᱚᱨᱟᱜ ᱠᱟᱛᱷᱟᱧ ᱞᱟᱹᱭᱫᱟ᱾ ᱟᱨ ᱢᱤᱫ ᱟᱭᱟᱜ ᱠᱟᱛᱷᱟ ᱛᱮ ᱱᱚᱣᱟ ᱫᱷᱟᱹᱨᱛᱤ ᱵᱮᱱᱟᱣ ᱫᱟᱲᱮᱭᱟᱜ᱾ ᱚᱱᱟ ᱤᱭᱟᱹᱛᱮ ᱟᱥᱚᱜ ᱠᱟᱹᱱᱟᱹᱧ ᱱᱚᱣᱟ ᱵᱷᱤᱰᱤᱭᱳ ᱟᱢᱮᱢ ᱠᱩᱥᱤᱭᱟᱜᱼᱟ ᱟᱨ ᱟᱢᱮᱢ ᱧᱮᱞᱟ᱾ ᱟᱲᱟᱝ ᱠᱚ ᱟᱨ ᱢᱩᱴᱷᱟᱹᱱ ᱠᱚ ᱧᱮᱞ ᱠᱟᱛᱮ ᱫᱚ ᱟᱞᱚᱢ ᱧᱮᱞᱟ, ᱵᱤᱪᱠᱚᱢ ᱚᱱᱟ ᱠᱷᱚᱡ ᱪᱮᱫ ᱞᱟᱹᱭᱟᱹᱜᱚᱜ ᱠᱟᱱᱟ, ᱚᱱᱟ ᱟᱸᱥ ᱠᱟᱛᱮ ᱧᱮᱞ ᱢᱮ᱾ ᱟᱫᱚ ᱫᱮᱞᱟ ᱛᱚᱵᱮ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱵᱚᱱ ᱧᱮᱞᱟ᱾ ᱫᱮᱞᱟ ᱵᱟᱭᱵᱮᱞ ᱠᱷᱚᱱ ᱢᱤᱫᱴᱮᱱ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱥᱮᱨᱮᱧ ᱠᱚ ᱨᱮᱭᱟᱜ ᱯᱩᱛᱷᱤ 90 ᱦᱟᱹᱴᱤᱧ, ᱯᱟᱲᱦᱟᱣ ᱛᱮᱫ ᱫᱚ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱦᱟᱹᱵᱤᱡ᱾ ᱡᱤᱥᱩ ᱢᱟᱹᱥᱤ ᱧᱩᱛᱩᱢ ᱛᱤᱧ ᱯᱟᱲᱦᱟᱣᱟ, ᱱᱚᱝᱠᱟ ᱞᱮᱠᱟ ᱚᱞ ᱟᱠᱟᱱᱟ, ᱮ ᱯᱨᱚᱵᱷᱩ, ᱟᱞᱮᱭᱟᱜ ᱛᱷᱟᱢ ᱜᱟᱹᱰᱤ ᱴᱷᱟᱹᱭ ᱫᱚ ᱟᱢᱜᱮᱢ ᱛᱟᱦᱮᱸ ᱦᱮᱡ ᱟᱠᱟᱱ ᱛᱟᱞᱮᱭᱟ᱾ ᱯᱤᱲᱦᱤ ᱪᱮᱛᱟᱱ ᱯᱤᱲᱦᱤ ᱜᱮ, ᱵᱩᱨᱩ ᱠᱚ ᱟᱹᱣᱨᱤ ᱡᱟᱱᱟᱢᱚᱜ ᱨᱮ ᱟᱨ ᱫᱷᱟᱹᱨᱛᱤ ᱟᱨ ᱯᱨᱤᱛᱷᱤᱵᱤ ᱟᱹᱣᱨᱤᱢ ᱥᱤᱨᱡᱟᱹᱣ ᱨᱮ, ᱦᱮᱸ, ᱡᱩᱜᱽ ᱠᱷᱚᱱ ᱡᱟᱭᱡᱩᱜᱽ ᱦᱟᱹᱵᱤᱡ ᱟᱢᱜᱮ ᱤᱥᱚᱨ ᱫᱚ᱾ ᱢᱟᱱᱣᱟ ᱫᱚ ᱫᱷᱩᱲᱤ ᱨᱮᱢ ᱢᱤᱞᱟᱹᱣ ᱠᱟᱭ ᱠᱟᱱᱟ, ᱢᱮᱱᱮᱫᱟᱢ, ᱨᱩᱣᱟᱹᱲ ᱯᱮ, ᱮ ᱢᱟᱱᱣᱟ ᱦᱚᱯᱚᱱ ᱠᱚ᱾ ᱱᱚᱣᱟ ᱜᱮ ᱤᱥᱚᱨᱟᱜ ᱠᱟᱛᱷᱟ, ᱤᱥᱚᱨᱮ ᱥᱟᱨᱦᱟᱣ ᱠᱚᱜ ᱢᱟ᱾ ᱟᱫᱚ ᱠᱟᱛᱷᱟ ᱟᱸᱡᱚᱢ ᱞᱟᱦᱟᱨᱮ ᱫᱮᱞᱟ ᱦᱩᱰᱤᱧ ᱢᱟᱪᱷᱟ ᱵᱚᱱ ᱠᱚᱭ ᱡᱚᱝᱟ, ᱡᱮᱢᱚᱱ ᱤᱥᱚᱨ ᱫᱚ ᱟᱵᱚᱣᱟᱜ ᱢᱚᱱ ᱚᱱᱛᱚᱨ ᱠᱚᱭ ᱥᱟᱯᱲᱟᱣ ᱛᱟᱵᱚᱱ ᱟᱨ ᱵᱩᱡᱷᱟᱹᱣ ᱨᱮᱭᱟᱜ ᱫᱟᱲᱮ ᱠᱚᱭ ᱮᱢᱟ ᱵᱚᱱ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱠᱚᱭ ᱡᱚᱝ ᱠᱟᱱᱟᱞᱮ, ᱛᱮᱦᱮᱧ ᱟᱢᱟᱜ ᱠᱟᱛᱷᱟ ᱞᱮ ᱟᱸᱡᱚᱢᱟ, ᱟᱢ ᱜᱮ ᱜᱚᱲᱚ ᱞᱮᱢ ᱟᱨ ᱵᱩᱡᱷᱟᱹᱣ ᱨᱮᱭᱟᱜ, ᱫᱤᱥᱟᱹ ᱨᱮᱭᱟᱜ ᱫᱟᱲᱮ ᱠᱚ ᱮᱢᱟᱣ ᱞᱮᱢ ᱟᱨ ᱟᱢᱟᱜ ᱠᱟᱛᱷᱟ ᱠᱚ ᱰᱷᱮᱨ ᱞᱮ ᱵᱩᱡᱽ ᱫᱟᱲᱮᱭᱟᱜ ᱛᱮ ᱟᱢᱟᱜ ᱥᱟᱨᱦᱟᱣ ᱦᱩᱭᱩᱜ ᱛᱟᱢ᱾ ᱜᱚᱲᱚ ᱞᱮᱢᱮ, ᱵᱷᱚᱨ ᱞᱮᱢᱮ᱾ ᱤᱧ ᱦᱚᱸ ᱞᱟᱹᱭ ᱦᱟᱹᱴᱤᱧ ᱨᱮ ᱜᱚᱲᱚᱣᱟᱹᱧ ᱢᱮ ᱟᱨ ᱛᱤᱱᱟᱹᱜ ᱠᱚ ᱧᱮᱞᱮᱫ ᱠᱟᱱ ᱠᱚ, ᱟᱸᱡᱚᱢ ᱠᱚ, ᱟᱢ ᱜᱮ ᱜᱚᱲᱚ ᱟᱠᱚ ᱢᱮ᱾ ᱩᱱᱠᱩᱣᱟᱜ ᱡᱤᱭᱚᱱ ᱨᱮ ᱵᱷᱚᱨ ᱟᱨᱮᱢ ᱥᱟᱹᱦᱟᱹᱭ ᱠᱚᱣᱟ ᱯᱨᱚᱵᱷᱩ᱾ ᱟᱢᱟᱜ ᱠᱟᱛᱷᱟ ᱨᱮ ᱡᱮᱢᱚᱱ ᱞᱮ ᱥᱟᱵ ᱩᱨᱤᱡᱚᱜ ᱛᱮ ᱟᱢᱟᱜ ᱢᱚᱦᱤᱢᱟ ᱦᱩᱭᱩᱜ ᱛᱟᱢ᱾ ᱡᱚᱛᱚ ᱠᱚ ᱟᱢ ᱴᱷᱮᱱ ᱞᱮ ᱡᱤᱢᱟᱹᱭᱮᱱᱟ᱾ ᱱᱚᱣᱟ ᱠᱚᱭ ᱡᱚᱝ ᱟᱸᱡᱚᱢ ᱠᱟᱛᱟᱞᱮᱢ, ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱨᱟᱡᱟ ᱫᱟᱣᱩᱫ ᱫᱚᱭ ᱢᱮᱱᱫᱟ, "ᱮ ᱯᱨᱚᱵᱷᱩ, ᱟᱞᱮᱭᱟᱜ ᱫᱷᱟᱢ ᱜᱟᱹᱰᱤ ᱴᱷᱟᱹᱭ ᱫᱚ ᱟᱢ ᱠᱟᱱ ᱜᱮᱭᱟᱢ᱾" ᱢᱮᱛᱟᱜ ᱢᱮ, ᱛᱮᱦᱮᱧ ᱫᱷᱟᱢ ᱜᱟᱹᱰᱤ ᱫᱚ ᱪᱮᱫ ᱠᱟᱱᱟ? ᱱᱩᱭ ᱫᱟᱣᱩᱫ ᱫᱚ ᱡᱤᱥᱤ ᱨᱮᱱ ᱦᱚᱯᱚᱱᱮ ᱛᱟᱦᱮᱸ ᱠᱟᱱᱟ᱾ ᱟᱴ ᱵᱚᱭᱦᱟ ᱠᱚ ᱛᱟᱦᱮᱸ ᱠᱟᱱᱟ ᱟᱨ ᱵᱚᱭᱦᱟ ᱠᱚ ᱢᱩᱫᱽᱨᱮ ᱡᱚᱛᱚ ᱠᱷᱚᱡ ᱠᱟᱹᱴᱤᱡ ᱩᱛᱟᱹᱨᱤᱡ ᱱᱩᱭ ᱫᱚᱭ ᱛᱟᱦᱮᱸ ᱠᱟᱱᱟ᱾ ᱟᱡ ᱨᱮᱱ ᱞᱟᱹᱴᱩ ᱵᱚᱭᱦᱟ ᱠᱚᱫᱚ ᱥᱟᱹᱣᱩᱞ ᱨᱟᱡᱟ ᱴᱷᱮᱱ ᱯᱟᱞᱴᱚᱱ ᱠᱚᱠᱚ ᱛᱟᱦᱮᱸ ᱠᱟᱱᱟ᱾ ᱟᱨ ᱱᱩᱭ ᱫᱚ ᱠᱟᱹᱴᱤᱡ ᱮ ᱛᱟᱦᱮᱸ ᱠᱟᱱ ᱤᱭᱟᱹᱛᱮ ᱚᱲᱟᱜ ᱨᱮᱜᱮᱭ ᱛᱟᱦᱮᱱ ᱠᱟᱱ ᱛᱟᱦᱮᱸᱧᱟ ᱟᱨ ᱢᱤᱦᱩ ᱢᱮᱨᱚᱢ ᱠᱚᱭ ᱜᱩᱯᱤᱭᱮᱫ ᱠᱚ ᱠᱟᱱ ᱛᱟᱦᱮᱸᱧᱟ ᱟᱡ ᱵᱟᱵᱟ ᱨᱮᱱ᱾ ᱟᱨ ᱤᱥᱚᱨ ᱵᱷᱚᱠᱛᱤ ᱠᱟᱹᱴᱤᱡ ᱠᱷᱚᱡ ᱜᱮᱭ ᱫᱚᱦᱚᱭᱮᱫ ᱠᱟᱱ ᱛᱟᱦᱮᱸᱧᱟ ᱟᱨ ᱤᱥᱚᱨ ᱫᱚ ᱱᱩᱭᱮ ᱜᱚᱲᱚᱣᱟᱭ ᱠᱟᱱ ᱛᱟᱦᱮᱸᱧᱟ᱾ ᱤᱥᱚᱨᱟᱜ ᱵᱷᱚᱨ ᱤᱭᱟᱹᱛᱮ ᱱᱩᱭ ᱫᱚ ᱚᱱᱟ ᱫᱤᱥᱚᱢ ᱨᱮᱱ, ᱤᱥᱨᱟᱭᱮᱞ ᱨᱮᱱ, ᱢᱮᱛᱟᱜ ᱢᱮ, ᱨᱟᱡᱟᱭ ᱵᱟᱪᱷᱟᱣ ᱦᱚᱪᱚᱭᱮᱱᱟ᱾ ᱟᱨ ᱥᱟᱢᱩଏᱞ ᱱᱟᱵᱤ ᱦᱚᱛᱮᱛᱮ ᱡᱟᱹᱛᱩᱱ ᱨᱮᱭᱟᱜ ᱥᱩᱱᱩᱢᱮ ᱚᱡᱚᱜ ᱦᱚᱪᱚᱭᱮᱱᱟ᱾ ᱤᱥᱚᱨ ᱫᱚ ᱱᱩᱭᱟᱜ ᱡᱤᱭᱚᱱ ᱨᱮ ᱟᱭᱢᱟᱭ ᱜᱚᱲᱚ ᱟᱫᱮᱭᱟ ᱟᱨ ᱟᱭᱢᱟ ᱫᱤᱥᱚᱢ ᱛᱩᱞᱩᱡ ᱱᱩᱭ ᱫᱟᱣᱩᱫ ᱫᱚᱭ ᱞᱟᱹᱲᱦᱟᱹᱭᱮᱱᱟ ᱟᱨ ᱤᱥᱚᱨ ᱫᱟᱭᱟ ᱫᱩᱞᱟᱹᱲ ᱤᱭᱟᱹᱛᱮᱭ ᱡᱤᱛᱟᱹᱣᱱᱟ᱾ ᱡᱚᱛᱚ ᱫᱤᱥᱚᱢ ᱠᱷᱚᱡ ᱮ ᱡᱤᱛᱟᱹᱣ ᱮ ᱧᱟᱢᱮᱫ ᱠᱟᱱ ᱛᱟᱦᱮᱸᱱᱟ, ᱵᱟᱠᱚ ᱦᱟᱨᱟᱣ ᱫᱟᱲᱮᱣᱟᱭ ᱠᱟᱱ ᱛᱟᱦᱮᱸᱱᱟ᱾ ᱤᱥᱚᱨ ᱨᱮ ᱛᱤᱱᱟᱹᱜ ᱫᱤᱱ ᱱᱩᱭᱟᱜ ᱵᱷᱚᱠᱛᱤ ᱛᱟᱦᱮᱸᱭᱮᱱᱟ, ᱵᱷᱚᱨ ᱛᱟᱦᱮᱸᱭᱮᱱᱟ, ᱤᱥᱚᱨ ᱫᱚ ᱜᱚᱲᱚᱣᱟᱫᱮᱭᱟ ᱟᱨ ᱡᱤᱛᱟᱹᱣ ᱮᱢᱟᱣᱟᱫᱮᱭᱟ᱾ ᱱᱩᱭ ᱫᱟᱣᱩᱫ ᱴᱷᱮᱡ ᱟᱭᱢᱟ ᱢᱤᱦᱩ ᱢᱮᱨᱚᱢ ᱠᱚ ᱛᱟᱦᱮᱸ ᱠᱟᱱᱟ, ᱟᱭᱢᱟ ᱜᱟᱹᱭ ᱰᱟᱝᱨᱟ, ᱥᱟᱫᱚᱢ, ᱜᱟᱫᱷᱟ ᱟᱨ ᱥᱚᱱᱟ ᱨᱩᱯᱟᱹ ᱟᱨ ᱟᱭᱢᱟ ᱚᱲᱟᱜ ᱫᱩᱣᱟᱹᱨ ᱛᱟᱦᱮᱸ ᱠᱟᱱ ᱛᱟᱭᱟ᱾ ᱢᱮᱛᱟᱜ ᱢᱮ, ᱟᱹᱰᱤ ᱠᱤᱥᱟᱹᱬ ᱮ ᱛᱟᱦᱮᱸ ᱠᱟᱱᱟ ᱱᱩᱭ ᱫᱚ᱾ ᱟᱨ ᱚᱱᱟ ᱫᱤᱥᱚᱢᱮ ᱪᱟᱞᱟᱣ ᱵᱮᱱᱟᱣᱮᱫ ᱠᱟᱱ ᱛᱟᱦᱮᱸᱱᱟ᱾ ᱛᱤᱱᱟᱹᱜ ᱫᱤᱱ ᱱᱩᱭ ᱫᱟᱣᱩᱫ ᱤᱥᱚᱨ ᱛᱩᱞᱩᱡ ᱵᱷᱚᱠᱛᱤᱭ ᱫᱚᱦᱚ ᱠᱮᱫ ᱟᱨ ᱤᱥᱚᱨᱮ ᱫᱮᱣᱟ ᱥᱮᱣᱟ ᱟᱫᱮᱭᱟ, ᱟᱹᱰᱤ ᱢᱚᱡᱽ ᱮ ᱜᱚᱲᱚ ᱟᱫᱮᱭᱟ᱾ ᱫᱟᱣᱩᱫ ᱨᱟᱡᱟ ᱠᱟᱹᱭ ᱜᱷᱟᱹᱴ ᱨᱮᱭ ᱯᱟᱲᱟᱣᱱᱟ᱾ ᱤᱥᱚᱨ ᱫᱚ ᱚᱱᱠᱟ ᱜᱮ ᱩᱱᱤ ᱥᱮᱫ ᱠᱷᱚᱡ ᱮ ᱥᱟᱺᱜᱤᱧ ᱤᱫᱤᱭᱮᱱᱟ ᱟᱨ ᱵᱟᱭ ᱜᱚᱲᱚᱣᱟᱭ ᱠᱟᱱᱟ᱾ ᱛᱚᱵᱮ ᱨᱟᱡᱟ ᱫᱟᱣᱩᱫ ᱫᱚ ᱠᱟᱥᱛᱟᱣ ᱦᱮᱡ ᱟᱫᱮᱭᱟ, ᱢᱚᱱ ᱨᱮᱭ ᱠᱟᱥᱛᱟᱣᱱᱟ, ᱤᱥᱥᱚᱨ ᱴᱷᱮᱱ ᱨᱟᱜ ᱠᱮᱫᱟ ᱟᱨ ᱤᱥᱥᱚᱨ ᱥᱮᱫ ᱨᱩᱣᱟᱹᱲ ᱮᱱᱟ ᱟᱨ ᱤᱥᱥᱚᱨ ᱮ ᱢᱮᱛᱟᱣᱟᱭ ᱠᱟᱱᱟ, ᱮ ᱯᱨᱚᱵᱷᱩ, ᱟᱢ ᱠᱟᱱ ᱜᱮᱭᱟᱢ ᱟᱞᱮ ᱨᱮᱱ ᱛᱷᱟᱢ ᱠᱟᱹᱴᱤ ᱴᱷᱟᱹᱭ ᱫᱚ᱾ ᱪᱮᱫ ᱫᱩᱞᱟᱹᱲᱤᱭᱟᱹ ᱵᱚᱭᱦᱟ ᱢᱤᱥᱨᱟ ᱠᱚ, ᱛᱷᱟᱢ ᱠᱟᱹᱴᱤ ᱴᱷᱟᱹᱭ ᱫᱚ ᱪᱮᱫᱟᱜ ᱛᱮᱦᱮᱧ ᱫᱟᱣᱩᱫ ᱮ ᱢᱮᱱᱫᱟ? ᱛᱷᱟᱢ ᱠᱟᱹᱴᱤ ᱡᱩᱫᱤ ᱛᱮᱦᱮᱧ ᱵᱚᱱ ᱧᱮᱞ ᱞᱮᱠᱷᱟᱱ, ᱤᱝᱞᱤᱥ ᱛᱮ ᱱᱚᱣᱟ ᱫᱚ ᱰᱩᱣᱮᱞᱤᱝ ᱯᱞᱮᱥ ᱠᱚ ᱢᱮᱛᱟᱜ ᱠᱟᱱᱟ, ᱢᱮᱛᱟᱜ ᱢᱮ ᱨᱟᱦᱱᱮ ᱠᱟ ᱥᱛᱷᱟᱱ, ᱛᱟᱦᱮᱸ ᱨᱮᱭᱟᱜ ᱡᱟᱭᱜᱟ᱾ ᱦᱤᱱᱫᱤ ᱛᱮᱫᱚ ᱠᱚ ᱢᱮᱛᱟᱜ ᱠᱟᱱᱟ ᱫᱷᱟᱢ᱾ ᱟᱨ ᱚᱱᱟ ᱨᱮᱭᱟᱜ ᱚᱨᱛᱷ ᱵᱚᱱ ᱧᱮᱞ ᱞᱮᱠᱷᱟᱱ, ᱢᱤᱱᱤᱝ ᱵᱚᱱ ᱧᱮᱞ ᱞᱮᱠᱷᱟᱱ, ᱛᱟᱦᱮᱸ ᱨᱮᱭᱟᱜ ᱡᱟᱭᱜᱟ, ᱚᱠᱟᱨᱮ ᱢᱟᱱᱣᱟ ᱠᱚ ᱛᱟᱦᱮᱱ ᱠᱟᱱᱟ᱾ ᱟᱨ ᱚᱠᱟᱨᱮ ᱢᱟᱱᱣᱟ ᱠᱚ ᱛᱟᱦᱮᱱ, ᱚᱸᱰᱮ ᱫᱚ ᱡᱟᱦᱟᱱ ᱴᱮᱱᱥᱚᱱ ᱵᱟᱝ ᱛᱟᱦᱮᱱᱟ, ᱡᱟᱦᱟᱱ ᱵᱷᱟᱵᱽᱱᱟ ᱪᱤᱱᱛᱟᱹ ᱵᱟᱝ ᱟᱹᱭᱠᱟᱹᱜᱼᱟ, ᱡᱟᱦᱟᱱ ᱢᱩᱥᱠᱤᱞ ᱵᱟᱝ ᱛᱟᱦᱮᱱᱟ᱾ ᱢᱮᱛᱟᱜ ᱢᱮ, ᱚᱠᱟ ᱚᱲᱟᱜ ᱨᱮᱵᱚᱱ ᱛᱟᱦᱮᱱ ᱠᱟᱱᱟ, ᱚᱲᱟᱜ ᱨᱮᱫᱚ ᱡᱟᱦᱟᱱᱟᱜ ᱨᱮᱭᱟᱜ ᱵᱷᱟᱵᱽᱱᱟ ᱪᱤᱱᱛᱟᱹ ᱵᱟᱝ ᱛᱟᱦᱮᱱ ᱠᱟᱱᱟ, ᱢᱚᱡᱽ ᱜᱮᱢ ᱜᱤᱛᱤᱡ ᱫᱩᱲᱩᱵᱼᱟ, ᱢᱚᱡᱽ ᱜᱮ ᱡᱚᱢᱮᱢ ᱧᱟᱢᱟ᱾ ᱤᱥᱥᱚᱨ ᱛᱮᱦᱮᱧ ᱱᱩᱭ ᱫᱟᱣᱩᱫ ᱫᱚᱭ ᱢᱮᱛᱟᱭ ᱠᱟᱱᱟ, ᱛᱷᱟᱢ ᱠᱟᱹᱴᱤ ᱴᱷᱟᱹᱭ ᱠᱟᱱ ᱛᱟᱞᱮᱭᱟ᱾ ᱪᱮᱫ ᱨᱟᱡᱟ ᱫᱟᱣᱩᱫ ᱴᱷᱮᱱ ᱚᱲᱟᱜ ᱫᱩᱣᱟᱹᱨ ᱵᱟᱝ ᱛᱟᱦᱮᱸ ᱠᱟᱱᱟ? ᱪᱮᱫ ᱨᱟᱡᱟ ᱫᱟᱣᱩᱫ ᱨᱮᱸᱜᱮᱡ ᱴᱚᱱᱴᱟᱭ ᱛᱟᱦᱮᱸ ᱠᱟᱱᱟ? ᱪᱮᱫ ᱨᱟᱡᱟ ᱫᱟᱣᱩᱫᱟᱜ ᱡᱤᱭᱚᱱ ᱨᱮ ᱵᱷᱚᱨ ᱵᱟᱝ ᱛᱟᱦᱮᱸ ᱠᱟᱱᱟ? ᱪᱮᱫ ᱨᱟᱡᱟ ᱫᱟᱣᱩᱫ ᱴᱷᱮᱱ ᱡᱟᱦᱟᱱᱟᱜ ᱨᱮᱭᱟᱜ ᱠᱟᱹᱢᱤ ᱜᱷᱟᱹᱴᱤ ᱛᱟᱦᱮᱸ ᱠᱟᱱᱟ? ᱵᱟᱝ᱾ ᱤᱥᱥᱚᱨ ᱴᱷᱮᱱ ᱛᱮᱦᱮᱧ ᱮ ᱵᱷᱚᱠᱛᱤᱭᱮᱱᱟ ᱟᱨ ᱤᱥᱥᱚᱨ ᱮ ᱩᱨᱩᱢ ᱫᱮ ᱠᱟᱱᱟ, ᱟᱭᱟᱜ ᱠᱟᱹᱭ ᱠᱚᱭ ᱟᱸᱜᱚᱪ ᱠᱮᱫ ᱛᱟᱭᱟ ᱟᱨ ᱮ ᱢᱮᱱᱫᱟ, ᱛᱟᱦᱮᱸ ᱛᱷᱟᱢ ᱠᱟᱹᱴᱤ ᱴᱷᱟᱹᱭ ᱠᱟᱱ ᱛᱟᱞᱮᱭᱟᱢ ᱟᱞᱮ ᱨᱮ᱾ ᱢᱮᱛᱟᱜ ᱢᱮ, ᱩᱱᱤ ᱤᱥᱥᱚᱨ ᱦᱚᱛᱮ ᱛᱮᱜᱮ ᱢᱤᱫᱴᱮᱡ ᱡᱟᱭᱡᱩᱜᱽ ᱡᱤᱭᱚᱱ ᱨᱮᱭᱟᱜ ᱟᱥ ᱦᱚᱸ ᱢᱮᱱᱟᱜᱼᱟ᱾ ᱛᱷᱟᱢ ᱠᱟᱹᱴᱤ ᱴᱷᱟᱹᱭ, ᱚᱱᱟ ᱛᱷᱟᱢ ᱠᱟᱹᱴᱤ ᱴᱷᱟᱹᱭ ᱨᱮᱫᱚ ᱡᱤᱨᱟᱹᱣ ᱢᱮᱱᱟᱜᱼᱟ᱾ ᱛᱷᱟᱢ ᱠᱟᱹᱴᱤ ᱴᱷᱟᱹᱭ ᱨᱮᱫᱚ ᱡᱤᱣᱤ ᱨᱟᱲᱮᱡ ᱢᱮᱱᱟᱜᱼᱟ᱾ ᱛᱷᱟᱢ ᱠᱟᱹᱴᱤ ᱴᱷᱟᱹᱭ ᱨᱮᱫᱚ ᱵᱷᱟᱵᱽᱱᱟ ᱪᱤᱱᱛᱟᱹ ᱵᱟᱹᱱᱩᱜᱼᱟ᱾ ᱫᱟᱣᱩᱫ ᱨᱟᱡᱟᱭ ᱢᱮᱱᱫᱟ, ᱟᱭᱟᱜ ᱫᱷᱚᱱ ᱫᱩᱨᱤᱵᱽ, ᱟᱭᱟᱜ ᱯᱚᱭᱥᱟ ᱴᱟᱠᱟ, ᱟᱭᱟᱜ ᱡᱚᱢᱤ ᱡᱟᱭᱜᱟ, ᱟᱭᱟᱜ ᱫᱷᱚᱱ ᱫᱩᱞᱟᱹᱛ ᱛᱤᱱᱟᱹᱜ ᱦᱮᱱᱟᱜ, ᱚᱱᱟ ᱠᱚ ᱡᱚᱛᱚ ᱦᱤᱲᱤᱧ ᱪᱟᱵᱟ ᱠᱟᱛᱮ ᱤᱥᱥᱚᱨᱮ ᱢᱮᱛᱟᱭ ᱠᱟᱱᱟ, ᱛᱷᱟᱢ ᱠᱟᱹᱴᱤ ᱴᱷᱟᱹᱭ ᱠᱟᱱ ᱛᱟᱞᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱟᱢᱟᱜ ᱡᱤᱭᱚᱱ ᱨᱮ ᱚᱠᱚᱭ ᱛᱷᱟᱢ ᱠᱟᱹᱴᱤᱢ ᱢᱮᱛᱟᱣᱟᱭ ᱠᱟᱱᱟ? ᱪᱮᱫ ᱞᱮᱠᱟᱱᱟᱜ ᱛᱷᱟᱢ ᱠᱟᱹᱴᱤ ᱴᱷᱟᱹᱭᱮᱢ ᱵᱟᱪᱷᱟᱣ ᱠᱟᱜᱼᱟ, ᱡᱮ ᱠᱤ ᱚᱱᱟ ᱴᱷᱟᱹᱭ ᱨᱮ ᱵᱷᱟᱵᱽᱱᱟ ᱪᱤᱱᱛᱟᱹ ᱵᱟᱹᱱᱩᱜ? ᱟᱢ ᱦᱩᱫᱤᱥᱚᱜ ᱢᱮ᱾ ᱟᱨ ᱛᱮᱦᱮᱧ ᱦᱚᱸ ᱡᱩᱫᱤ ᱛᱷᱟᱢ ᱠᱟᱹᱴᱤ ᱴᱷᱟᱹᱭ ᱦᱟᱹᱵᱤᱡ ᱵᱟᱢ ᱛᱤᱭᱟᱹᱜ ᱠᱟᱜ ᱠᱷᱟᱡ, ᱪᱮᱫ ᱞᱮᱠᱟᱱᱟᱜ ᱛᱷᱟᱢ ᱠᱟᱹᱴᱤ ᱴᱷᱟᱹᱭ ᱨᱮᱢ ᱵᱷᱚᱨᱥᱟᱣ ᱠᱟᱱᱟ ᱟᱢ? ᱟᱢ ᱢᱚᱱ ᱚᱱᱛᱚᱨ ᱨᱮ ᱦᱩᱛᱲᱟᱹᱜ ᱢᱮ᱾ ᱟᱨ ᱛᱮᱦᱮᱧ ᱡᱩᱫᱤ ᱱᱚᱣᱟ ᱠᱷᱚᱡ ᱥᱟᱺᱜᱤᱧ ᱜᱮ ᱢᱮᱱᱟᱢ ᱠᱷᱟᱡ, ᱛᱷᱟᱱ ᱜᱟᱹᱰᱤ ᱴᱷᱟᱹᱭ ᱡᱩᱫᱤ ᱡᱚᱥ ᱨᱮ ᱵᱟᱹᱱᱩᱜ ᱛᱟᱢ ᱠᱷᱟᱡ, ᱟᱢ ᱫᱚ ᱡᱤᱨᱟᱹᱣ ᱵᱟᱢ ᱧᱟᱢᱟ᱾ ᱟᱢ ᱫᱚ ᱵᱷᱟᱵᱽᱱᱟ ᱪᱤᱱᱛᱟᱹ ᱟᱢ ᱨᱮ ᱛᱟᱦᱮᱱᱟ᱾ ᱟᱢ ᱥᱩᱞᱩᱠ ᱛᱮ ᱵᱟᱢ ᱛᱟᱦᱮᱸ ᱫᱟᱲᱮᱭᱟᱜᱼᱟ᱾ ᱚᱱᱟ ᱤᱭᱟᱹᱛᱮ ᱟᱢᱟᱜ ᱡᱤᱭᱚᱱ ᱨᱮ ᱪᱮᱫ ᱛᱷᱟᱱ ᱜᱟᱹᱰᱤ ᱴᱷᱟᱹᱭ ᱠᱟᱱᱟ, ᱛᱮᱦᱮᱧ ᱦᱩᱫᱤᱥ ᱟᱨ ᱜᱟᱸᱰᱚᱱ ᱢᱮ ᱟᱨ ᱥᱟᱹᱨᱤᱭᱟᱜ ᱥᱮᱸᱫᱽᱨᱟᱭ ᱢᱮ᱾ ᱡᱮᱢᱚᱱ ᱩᱱᱤ ᱫᱟᱣᱩᱫ ᱞᱮᱠᱟ ᱟᱢ ᱦᱚᱸᱭ ᱚᱨᱟᱢ ᱟᱨ ᱟᱢᱟᱜ ᱡᱤᱭᱚᱱ ᱨᱮᱦᱚᱸ ᱵᱚᱫᱚᱞ ᱦᱤᱡᱩᱜ᱾ ᱩᱱᱤ ᱫᱚ ᱟᱭᱟᱜ ᱡᱤᱭᱚᱱ ᱨᱮᱭ ᱠᱟᱥᱛᱟᱣᱱᱟ ᱟᱨ ᱤᱥᱥᱚᱨ ᱜᱮ ᱟᱭᱟᱜ ᱫᱷᱚᱱ ᱫᱩᱞᱟᱹᱛ ᱠᱷᱚᱡ ᱦᱚᱸ ᱵᱟᱹᱲᱛᱤ ᱛᱷᱟᱱ ᱜᱟᱹᱰᱤ ᱴᱷᱟᱹᱭ ᱮ ᱢᱮᱛᱟᱣᱟᱭ ᱠᱟᱱᱟ᱾ ᱚᱱᱠᱟ ᱜᱮ ᱛᱮᱦᱮᱧ ᱟᱢᱟᱜ ᱟᱨ ᱟᱵᱚᱣᱟᱜ ᱡᱤᱭᱚᱱ ᱨᱮᱦᱚᱸ ᱢᱤᱫᱴᱮᱡ ᱛᱷᱟᱱ ᱜᱟᱹᱰᱤ ᱴᱷᱟᱹᱭ ᱵᱟᱪᱷᱟᱣ ᱦᱩᱭᱩᱜ ᱛᱟᱢᱟ᱾ ᱚᱠᱟ ᱨᱮᱫᱚ ᱟᱢᱟᱜ ᱡᱤᱣᱤ ᱨᱟᱲᱮᱡ ᱢᱮᱱᱟᱜᱼᱟ, ᱚᱠᱟ ᱨᱮᱫᱚ ᱟᱢᱟᱜ ᱵᱷᱟᱵᱽᱱᱟ ᱪᱤᱱᱛᱟᱹ ᱵᱟᱝ ᱛᱟᱦᱮᱱᱟ, ᱚᱱᱟ ᱴᱷᱟᱹᱭ ᱨᱮ ᱡᱮᱢᱚᱱ ᱟᱢᱮᱢ ᱛᱤᱭᱟᱹᱜ ᱫᱟᱲᱮᱭᱟᱜ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚᱣᱟᱜ ᱡᱤᱭᱚᱱ ᱨᱮᱦᱚᱸ ᱟᱭᱢᱟ ᱥᱚᱢᱚᱭ ᱟᱨ ᱚᱠᱛᱮ ᱱᱚᱝᱠᱟᱱᱟᱜ ᱦᱤᱡᱩᱜ ᱠᱟᱱᱟ, ᱚᱱᱟ ᱛᱷᱟᱱ ᱜᱟᱹᱰᱤ ᱴᱷᱟᱹᱭ ᱦᱟᱹᱵᱤᱡ ᱵᱟᱵᱚᱱ ᱛᱤᱭᱟᱹᱜ ᱫᱟᱲᱮᱭᱟᱜ ᱠᱟᱱᱟ᱾ ᱟᱨ ᱟᱹᱣᱲᱤ ᱯᱟᱹᱛᱷᱟᱹᱣᱲᱤ ᱡᱤᱭᱚᱱ ᱨᱮᱵᱚᱱ ᱴᱷᱮᱢᱟᱣ ᱮᱫᱟ, ᱟᱹᱣᱲᱤ ᱯᱟᱹᱛᱷᱟᱹᱣᱲᱤ ᱱᱚᱣᱟ ᱫᱷᱟᱹᱨᱛᱤ ᱨᱮᱵᱚᱱ ᱠᱟᱹᱢᱤᱭᱮᱫᱟ ᱟᱨ ᱵᱟᱹᱲᱤᱡᱟᱜ ᱥᱮᱫ ᱵᱚᱱ ᱪᱟᱞᱟᱜ ᱠᱟᱱᱟ᱾ ᱛᱮᱦᱮᱧ ᱜᱮ ᱟᱹᱛ ᱟᱨ ᱚᱠᱛᱮ ᱠᱟᱱᱟ ᱱᱚᱝᱠᱟᱱᱟᱜ ᱥᱟᱸᱫᱮᱥ ᱟᱨ ᱤᱥᱥᱚᱨᱟᱜ ᱵᱷᱟᱹᱜᱤ ᱥᱚᱢᱵᱟᱫ ᱟᱸᱡᱚᱢ ᱠᱟᱛᱮ, ᱚᱠᱟ ᱫᱚ ᱛᱮᱦᱮᱧᱟᱜ ᱯᱟᱴ ᱮ ᱞᱟᱹᱭᱮᱫ ᱠᱟᱱ, ᱟᱢᱟᱜ ᱢᱚᱱ ᱚᱱᱛᱚᱨ ᱠᱚ ᱯᱷᱮᱨᱟᱣ ᱛᱟᱢ ᱟᱨ ᱛᱷᱟᱱ ᱜᱟᱹᱰᱤ ᱴᱷᱟᱹᱭ ᱵᱟᱪᱷᱟᱣ ᱢᱮ, ᱡᱮᱢᱚᱱ ᱤᱥᱥᱚᱨ ᱫᱚ ᱟᱢᱮ ᱜᱚᱲᱚᱣᱟᱢ ᱟᱨ ᱟᱯᱮᱭᱟᱜ ᱜᱷᱟᱨᱚᱸᱡᱽ ᱥᱩᱫᱷᱟᱹᱨ ᱦᱚᱨᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱡᱚᱛᱚ ᱦᱚᱲ ᱜᱚᱲᱚ ᱟᱨᱮ ᱵᱷᱚᱨ ᱯᱮ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱥᱚᱨ, ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧᱟᱜ ᱚᱠᱟ ᱥᱚᱥᱛᱚᱨ ᱠᱟᱛᱷᱟ ᱞᱮ ᱟᱸᱡᱚᱢ ᱠᱟᱜᱼᱟ, ᱛᱤᱱᱟᱹᱜ ᱠᱚ ᱟᱸᱡᱚᱢ ᱠᱟᱜ ᱵᱚᱭᱦᱟ ᱢᱤᱥᱨᱟ ᱠᱚ, ᱜᱚᱲᱚ ᱟᱠᱚ ᱢᱮ ᱟᱨ ᱫᱟᱭᱟ ᱟᱠᱚ ᱢᱮ᱾ ᱩᱱᱠᱩᱣᱟᱜ ᱡᱤᱭᱚᱱ ᱨᱮ ᱵᱚᱫᱚᱞ ᱦᱤᱡᱩᱜ ᱟᱨ ᱵᱷᱚᱨ ᱟᱠᱚ ᱢᱮ᱾ ᱱᱚᱣᱟ ᱠᱚᱭ ᱡᱚᱝ ᱛᱮ ᱥᱟᱨᱦᱟᱣ ᱠᱟᱜ ᱢᱮ, ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱯᱟᱴ ᱦᱚᱛᱮ ᱛᱮ ᱠᱟᱹᱴᱤᱡ ᱢᱟᱪᱷᱟ ᱡᱚᱛᱚ ᱵᱟᱢ ᱵᱩᱡᱷᱟᱹᱣ ᱫᱟᱲᱮ ᱟᱠᱟᱫ ᱠᱷᱟᱡ, ᱢᱤᱫᱴᱮᱱ ᱠᱟᱹᱴᱤᱡ ᱢᱟᱪᱷᱟ ᱦᱚᱸ ᱡᱩᱫᱤᱢ ᱵᱩᱡᱷᱟᱹᱣ ᱠᱟᱜ ᱠᱷᱟᱡ, ᱢᱟ ᱱᱚᱣᱟ ᱪᱮᱱᱮᱞ ᱥᱟᱵᱥᱠᱨᱟᱭᱤᱵ ᱢᱮ, ᱡᱮᱢᱚᱱ ᱟᱨᱦᱚᱸ ᱱᱚᱝᱠᱟ ᱵᱷᱤᱰᱤᱭᱳ ᱠᱚᱢ ᱧᱟᱢ ᱟᱨ ᱤᱥᱥᱚᱨᱟᱜ ᱠᱟᱛᱷᱟ ᱨᱮ ᱟᱢ ᱫᱚᱢ ᱞᱟᱦᱟ ᱤᱫᱤ᱾ ᱛᱟᱭᱚᱢ ᱟᱠᱟᱱ ᱫᱚ ᱵᱟᱢ ᱛᱟᱦᱮᱱ, ᱵᱤᱪᱠᱚᱢᱮᱢ ᱞᱟᱦᱟᱜ ᱟᱨ ᱟᱢᱟᱜ ᱡᱤᱭᱚᱱ ᱨᱮ ᱟᱭᱢᱟ ᱵᱷᱚᱨ ᱠᱚ ᱤᱥᱥᱚᱨ ᱫᱚᱭ ᱟᱹᱜᱩᱭ ᱟᱨ ᱚᱱᱟ ᱠᱷᱚᱡ ᱡᱮᱢᱚᱱ ᱟᱞᱚᱢ ᱥᱟᱺᱜᱤᱧᱚᱜ᱾ ᱟᱫᱚ ᱢᱟ ᱜᱷᱟᱨᱚᱸᱡᱽ ᱥᱩᱫᱷᱟᱹᱨ ᱨᱮᱱ ᱡᱚᱛᱚ ᱨᱟᱹᱥᱠᱟᱹ ᱟᱨ ᱥᱩᱞᱩᱠ ᱛᱮ ᱛᱟᱦᱮᱱ ᱯᱮ᱾ ᱯᱨᱚᱵᱷᱩ ᱡᱤᱥᱩ ᱢᱟᱹᱥᱤᱣᱟᱜ ᱦᱤᱡᱩᱜ ᱥᱚᱢᱚᱭ ᱟᱨ ᱚᱠᱛᱮ ᱫᱚ ᱥᱩᱨ ᱠᱟᱱᱟ᱾ ᱱᱚᱝᱠᱟᱱᱟᱜ ᱟᱥ ᱠᱟᱛᱮ ᱠᱚᱭ ᱡᱚᱝ ᱨᱮ ᱪᱟᱢᱟᱲ ᱠᱟᱱ ᱵᱚᱱ ᱛᱟᱦᱮᱱ ᱢᱟ᱾ ᱢᱟ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾